ᱛᱚ ᱛᱮᱦᱮᱧᱟᱜ ᱯᱨᱳᱜᱨᱟᱢ ᱢᱩᱪᱟᱹᱫ ᱠᱟᱛᱮ ᱱᱤᱛᱚᱜ ᱨᱩᱣᱟᱹᱲ ᱦᱩᱭᱩᱜ ᱠᱟᱱᱟ᱾ ᱟᱫᱚ ᱱᱚᱰᱮ ᱠᱷᱚᱱᱟᱜ, ᱱᱚᱣᱟ ᱫᱚ ᱵᱷᱤᱠᱴᱳᱨᱤᱭᱟ ᱜᱟᱨᱞᱥ ᱠᱷᱚᱱᱟᱜ ᱱᱚᱣᱟᱴᱟᱜ ᱵᱤᱞᱰᱤᱝ ᱨᱮ ᱟᱞᱮᱭᱟᱜ ᱯᱨᱳᱜᱨᱟᱢ ᱦᱩᱭᱱᱟ᱾ ᱱᱚᱰᱮ ᱠᱷᱚᱱᱟᱜ ᱱᱤᱛᱚᱜ ᱦᱳᱴᱮᱞ ᱪᱟᱞᱟᱜ ᱦᱩᱭᱩᱜ ᱠᱟᱱᱟ᱾ ᱦᱳᱴᱮᱞ ᱨᱮ ᱡᱚᱢ ᱵᱟᱲᱟ ᱠᱟᱛᱮ ᱟᱫᱚ ᱦᱟᱸᱜ ᱞᱮ ᱨᱩᱣᱟᱹᱲᱟ᱾ ᱡᱚᱛᱚ ᱠᱚ ᱞᱟᱦᱟᱭᱮᱱᱟ᱾ ᱟᱨ ᱱᱚᱰᱮ ᱥᱟᱱᱛᱟᱲᱤ ᱯᱟᱹᱨᱥᱤ, ᱥᱟᱱᱛᱟᱲᱤ ᱪᱤᱠᱤ, ᱥᱟᱱᱛᱟᱲᱤ ᱞᱟᱠᱪᱟᱨ ᱵᱟᱵᱚᱫ ᱛᱮ ᱟᱹᱰᱤ ᱜᱟᱱ ᱠᱟᱛᱷᱟ ᱜᱤᱧ ᱱᱚᱰᱮᱧ ᱞᱟᱹᱭ ᱠᱮᱫᱟ ᱯᱨᱮᱡᱮᱱᱴᱮᱥᱚᱱ ᱛᱟᱞᱟᱛᱮ᱾ ᱛᱚ ᱥᱟᱱᱟᱢ ᱠᱚᱜᱮ ᱟᱹᱰᱤ ᱠᱚ ᱨᱟᱹᱥᱠᱟᱹᱭᱮᱱᱟ, ᱟᱹᱰᱤ ᱠᱚ ᱠᱷᱩᱥᱤᱭᱮᱱᱟ᱾ ᱟᱨ ᱢᱤᱢᱤᱫ ᱜᱚᱴᱟᱝ ᱯᱟᱹᱨᱥᱤ ᱩᱛᱱᱟᱹᱣ ᱞᱟᱹᱜᱤᱫ ᱛᱮ ᱟᱠᱚᱣᱟᱜ ᱡᱟᱦᱟᱸ ᱠᱩᱨᱩᱢᱩᱴᱩ, ᱡᱟᱦᱟᱸ ᱜᱚᱲᱚ, ᱚᱱᱟ ᱟᱠᱚ ᱠᱚ ᱮᱢᱚᱜᱼᱟ, ᱱᱚᱝᱠᱟ ᱠᱚ ᱞᱟᱹᱭ ᱠᱮᱫᱟ᱾ ᱟᱨ ᱟᱹᱰᱤᱜᱟᱱ ᱤᱱᱴᱟᱨᱵᱷᱤᱭᱩ ᱠᱚ ᱦᱟᱛᱟᱣ ᱠᱮᱫ ᱛᱤᱧᱟᱹ, ᱡᱟᱦᱟᱸᱭ ᱯᱟᱨᱴᱤᱥᱤᱯᱮᱱᱴ ᱠᱚ ᱦᱮᱡ ᱟᱠᱟᱱᱟ ᱩᱱᱠᱩ, ᱚᱱᱟ ᱥᱟᱶᱛᱮ ᱱᱚᱰᱮᱱᱟᱜ ᱞᱳᱠᱟᱞ ᱡᱟᱦᱟᱸ ᱱᱤᱭᱩᱡᱽ ᱪᱮᱱᱮᱞ ᱠᱚ ᱢᱮᱱᱟᱜᱼᱟ, ᱚᱱᱟ ᱨᱮᱱᱟᱜ ᱦᱚᱸ᱾ ᱟᱨ ᱟᱵᱚᱣᱟᱜ ᱥᱟᱱᱛᱟᱲᱤ ᱯᱟᱹᱨᱥᱤ ᱵᱟᱵᱚᱫ ᱛᱮ, ᱥᱟᱱᱛᱟᱲᱤ ᱞᱟᱠᱪᱟᱨ ᱵᱟᱵᱚᱫ ᱛᱮ ᱟᱭᱢᱟ ᱜᱟᱱ ᱠᱟᱛᱷᱟ ᱚᱱᱟ ᱠᱚ ᱤᱱᱴᱟᱨᱵᱷᱤᱭᱩ ᱨᱮ ᱤᱧᱤᱧ ᱢᱮᱱ ᱠᱮᱫᱟ᱾ ᱟᱨ ᱟᱠᱚ ᱦᱚᱸᱠᱚ ᱠᱩᱨᱩᱢᱩᱴᱩᱭᱟ ᱡᱮ ᱱᱚᱣᱟ ᱯᱟᱹᱨᱥᱤ, ᱱᱚᱣᱟ ᱞᱟᱠᱪᱟᱨ ᱚᱠᱟ ᱞᱮᱠᱟᱛᱮ ᱯᱨᱚᱢᱳᱴ ᱜᱟᱱᱚᱜᱼᱟ ᱮᱴᱟᱜ ᱮᱴᱟᱜ ᱫᱤᱥᱚᱢ ᱨᱮ᱾ ᱱᱚᱰᱮ ᱟᱭᱢᱟ ᱜᱟᱱ ᱱᱚᱝᱠᱟᱱ ᱯᱟᱨᱴᱤᱥᱤᱯᱮᱱᱴ ᱠᱚ ᱛᱟᱦᱮᱸ ᱠᱟᱱᱟ, ᱡᱟᱦᱟᱸᱭ ᱫᱚ ᱞᱮᱝᱜᱩᱭᱮᱡᱽ, ᱠᱟᱞᱪᱟᱨ, ᱱᱚᱣᱟ ᱠᱚ ᱯᱨᱚᱢᱳᱴ ᱨᱮᱭᱟᱜ ᱠᱚ ᱠᱟᱹᱢᱤ ᱠᱟᱱᱟ᱾ ᱛᱚ ᱩᱱᱠᱩ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱟᱨ ᱜᱚᱨᱚᱵᱤᱧ ᱟᱴᱠᱟᱨ ᱠᱮᱫᱟ᱾ ᱟᱨ ᱱᱚᱝᱠᱟ ᱞᱮᱠᱟ ᱠᱟᱛᱮ ᱜᱮ ᱛᱟᱭᱚᱢ ᱫᱟᱨᱟᱢ ᱫᱤᱱ ᱨᱮ ᱟᱵᱚᱣᱟᱜ ᱯᱟᱹᱨᱥᱤ, ᱟᱵᱚᱣᱟᱜ ᱞᱟᱠᱪᱟᱨ ᱜᱚᱴᱟ ᱫᱤᱥᱚᱢ ᱨᱮ ᱯᱟᱥᱱᱟᱜᱼᱟ᱾ ᱛᱚ ᱯᱷᱟᱭᱱᱟᱞᱤ ᱱᱚᱣᱟ ᱦᱤᱜᱟ ᱨᱮ ᱦᱮᱡ ᱠᱟᱛᱮ ᱡᱟᱦᱟᱸ ᱤᱧᱟᱹᱜ ᱟᱥ ᱛᱟᱦᱮᱸ ᱠᱟᱱᱟ, ᱡᱟᱦᱟᱸ ᱠᱩᱠᱢᱩ ᱛᱟᱦᱮᱸ ᱠᱟᱱᱟ, ᱚᱱᱟ ᱫᱚ ᱢᱚᱴᱟᱢᱩᱴᱤ ᱯᱩᱨᱟᱹᱣ ᱠᱟᱱᱟ᱾ ᱟᱨ ᱱᱚᱰᱮ ᱫᱟᱨᱩᱱ ᱯᱟᱨᱯᱷᱚᱨᱢᱮᱱᱥ ᱢᱤᱫᱴᱮᱱ ᱤᱧ ᱩᱫᱩᱜ ᱠᱟᱫᱟ ᱡᱷᱚᱛᱚ ᱦᱚᱲ ᱛᱟᱞᱟᱨᱮ᱾ ᱡᱷᱚᱛᱚ ᱦᱚᱲ ᱢᱤᱫ ᱠᱟᱛᱷᱟ ᱛᱮ ᱮᱠᱫᱚᱢ ᱥᱟᱱᱛᱟᱞᱤ ᱱᱚᱣᱟ ᱧᱩᱛᱩᱢ ᱛᱮᱜᱮ ᱠᱚ ᱴᱷᱟᱹᱣᱠᱟᱹ ᱩᱛᱟᱹᱨ ᱠᱤᱫᱤᱧᱟ ᱱᱚᱰᱮ, ᱡᱮ ᱱᱩᱭ ᱫᱚ ᱥᱟᱱᱛᱟᱞᱤ ᱠᱟᱱᱟᱭ᱾ ᱪᱮᱫᱟᱜ ᱥᱮ ᱧᱩᱛᱩᱢ ᱩᱪᱪᱟᱨᱚᱱ ᱟᱹᱰᱤ ᱦᱚᱲ ᱵᱟᱝ ᱠᱚ ᱩᱪᱨᱟᱹᱣ ᱫᱟᱲᱮᱭᱟᱜ ᱠᱟᱱᱟ ᱴᱷᱤᱠ ᱞᱮᱠᱟ᱾ ᱢᱮᱱᱠᱷᱟᱱ ᱤᱧᱤᱧ ᱞᱟᱹᱭ ᱟᱠᱚ ᱠᱟᱱᱟ ᱡᱮ ᱤᱧᱟᱹᱜ ᱟᱭᱳ ᱟᱲᱟᱝ ᱫᱚ ᱥᱟᱱᱛᱟᱲᱤ ᱯᱟᱹᱨᱥᱤ ᱠᱟᱱᱟ, ᱥᱟᱱᱛᱟᱞᱤ᱾ ᱛᱚ ᱚᱱᱟ ᱞᱮᱠᱟᱛᱮ ᱱᱚᱣᱟ ᱩᱯᱨᱩᱢ ᱜᱮ ᱱᱚᱰᱮ ᱡᱷᱚᱛᱚ ᱦᱚᱲ ᱛᱟᱞᱟᱨᱮ ᱯᱟᱥᱱᱟᱣ ᱠᱟᱱᱟ ᱡᱟᱹᱥᱛᱤ ᱠᱟᱭᱛᱮ᱾ ᱟᱨ ᱧᱩᱛᱩᱢ ᱦᱚᱸ ᱟᱹᱰᱤ ᱦᱚᱲ ᱚᱵᱚᱥᱥᱚ ᱠᱚ ᱵᱟᱲᱟᱭ ᱟᱠᱟᱫ ᱜᱮᱭᱟ, ᱪᱮᱫᱟᱜ ᱥᱮ ᱡᱟᱦᱟᱸ ᱯᱨᱮᱡᱮᱱᱴᱮᱥᱚᱱ ᱤᱧ ᱮᱢ ᱠᱮᱫᱟ ᱚᱸᱰᱮ ᱧᱩᱛᱩᱢ ᱦᱚᱸ ᱛᱟᱦᱮᱸ ᱠᱟᱱ ᱜᱮᱭᱟ᱾ ᱛᱚ ᱚᱱᱠᱟ ᱞᱮᱠᱟ ᱠᱟᱛᱮ ᱱᱚᱰᱮᱱᱟᱜ ᱦᱮᱡ ᱫᱚ ᱯᱩᱨᱟᱹᱯᱩᱨᱤ ᱥᱟᱠᱥᱮᱥ ᱟᱠᱟᱱᱟ ᱢᱚᱱᱮᱭᱮᱫᱟᱹᱧ᱾ ᱟᱥᱟᱭᱮᱫᱟᱹᱧ ᱛᱟᱭᱚᱢ ᱫᱟᱨᱟᱢ ᱫᱤᱱ ᱨᱮ ᱱᱚᱝᱠᱟᱱᱟᱜ ᱡᱟᱦᱟᱸ ᱛᱤᱱᱟᱹᱜ ᱯᱨᱳᱜᱨᱟᱢ ᱦᱩᱭᱩᱜᱼᱟ, ᱱᱚᱰᱮ ᱡᱩᱫᱤ ᱟᱵᱚᱨᱮᱱ ᱡᱟᱦᱟᱸᱭ ᱥᱟᱱᱛᱟᱲ ᱯᱟᱨᱴᱤᱥᱤᱯᱮᱱᱴ ᱦᱤᱡᱩᱜ ᱨᱮᱭᱟᱜ ᱠᱚ ᱪᱮᱥᱴᱟᱭᱟ, ᱩᱱᱠᱩ ᱦᱚᱸ ᱚᱵᱚᱥᱥᱳᱭ ᱫᱟᱣ ᱠᱚ ᱧᱟᱢᱟ᱾ ᱪᱮᱫᱟᱜ ᱥᱮ ᱱᱚᱰᱮᱱᱟᱜ ᱡᱟᱦᱟᱸ ᱮᱠᱥᱯᱤᱨᱤᱭᱮᱱᱥ, ᱱᱚᱰᱮᱱᱟᱜ ᱡᱟᱦᱟᱸ ᱤᱧᱟᱹᱜ ᱯᱟᱨᱯᱷᱚᱨᱢᱮᱱᱥ, ᱚᱱᱟ ᱫᱚ ᱟᱹᱰᱤ ᱵᱷᱟᱜᱮ ᱛᱟᱦᱮᱸ ᱠᱟᱱᱟ᱾ ᱛᱚ ᱱᱚᱝᱠᱟ ᱞᱮᱠᱟ ᱠᱟᱛᱮ ᱟᱵᱚᱣᱟᱜ ᱥᱟᱱᱛᱟᱲᱤ ᱯᱟᱹᱨᱥᱤ ᱞᱟᱦᱟ ᱤᱫᱤ ᱨᱮ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ, ᱩᱱᱟᱹᱜ ᱤᱧ ᱠᱟᱹᱢᱤ ᱠᱟᱱᱟ᱾ ᱟᱨ ᱥᱟᱱᱟᱢ ᱠᱚᱜᱮ ᱟᱵᱚᱣᱟᱜ ᱯᱟᱹᱨᱥᱤ, ᱟᱵᱚᱣᱟᱜ ᱞᱟᱠᱪᱟᱨ, ᱱᱚᱣᱟ ᱞᱟᱦᱟᱱᱛᱤ ᱨᱮ ᱠᱟᱹᱢᱤ ᱛᱟᱵᱚᱱ ᱯᱮ᱾ ᱟᱨ ᱡᱟᱹᱥᱛᱤ ᱠᱟᱭᱛᱮ ᱱᱤᱛᱚᱜ ᱡᱟᱦᱟᱸ ᱞᱟᱹᱠᱛᱤ ᱠᱟᱱᱟ ᱡᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱪᱤᱠᱤ, ᱚᱞ ᱪᱤᱠᱤ ᱜᱮ ᱟᱯᱱᱟᱨ ᱦᱩᱭᱩᱜ ᱛᱟᱵᱚᱱᱟ᱾ ᱪᱮᱫᱟᱜ ᱥᱮ ᱱᱩᱱᱟᱹᱜ ᱜᱟᱱ ᱡᱟᱭᱜᱟ ᱨᱮ, ᱱᱩᱱᱟᱹᱜ ᱜᱟᱱ ᱢᱟᱱᱮ ᱯᱚᱱᱚᱛ ᱨᱮ ᱟᱵᱚ ᱢᱮᱱᱟᱜ ᱵᱚᱱᱟ, ᱡᱩᱫᱤ ᱢᱤᱫᱴᱮᱱ ᱪᱤᱠᱤ ᱵᱟᱝ ᱵᱚᱱ ᱵᱮᱣᱦᱟᱨᱟ, ᱛᱟᱦᱚᱞᱮ ᱠᱷᱟᱱ ᱫᱚ ᱟᱵᱚᱣᱟᱜ ᱩᱛᱱᱟᱹᱣ ᱵᱟᱝ ᱦᱩᱭ ᱫᱟᱲᱮᱭᱟᱜᱼᱟ᱾ ᱡᱟᱦᱟᱸᱭ ᱡᱟᱦᱟᱸ ᱞᱮᱠᱟᱱᱟᱜ ᱡᱩᱠᱛᱤ ᱠᱚ ᱮᱢ ᱦᱚᱪᱚᱱᱤᱡ ᱡᱮ ᱱᱚᱣᱟ ᱯᱟᱹᱨᱥᱤ ᱫᱚ ᱢᱚᱬᱮ ᱜᱚᱴᱮᱱ ᱪᱤᱠᱤ ᱛᱮ ᱚᱞᱚᱜ ᱠᱟᱱᱟ, ᱱᱚᱣᱟ ᱯᱟᱹᱨᱥᱤ ᱫᱚ ᱵᱟᱨᱭᱟ ᱛᱮ ᱚᱞᱚᱜ ᱠᱟᱱᱟ, ᱢᱮᱱᱠᱷᱟᱱ ᱡᱩᱫᱤ ᱰᱮᱵᱷᱞᱚᱯᱢᱮᱱᱴ ᱨᱮᱭᱟᱜ ᱠᱟᱛᱷᱟ ᱵᱚᱱ ᱧᱮᱞᱟ, ᱰᱮᱵᱷᱞᱚᱯᱢᱮᱱᱴ ᱫᱚ ᱡᱟᱦᱟᱸ ᱯᱟᱹᱨᱥᱤ ᱢᱤᱫᱴᱮᱱ ᱪᱤᱠᱤ ᱛᱮ ᱚᱞᱚᱜ ᱠᱟᱱᱟ, ᱚᱱᱟ ᱨᱮᱭᱟᱜ ᱜᱮ ᱠᱤᱱᱛᱩ ᱰᱮᱵᱷᱞᱚᱯᱢᱮᱱᱴ ᱫᱚ ᱦᱩᱭ ᱫᱟᱲᱮᱭᱟᱜᱼᱟ ᱥᱮ ᱦᱩᱭᱩᱜ ᱠᱟᱱᱟ᱾ ᱛᱚ ᱚᱱᱟᱛᱮ ᱩᱱᱠᱩᱣᱟᱜ ᱠᱟᱛᱷᱟ ᱛᱮ ᱵᱟᱝ ᱵᱚᱛᱚᱨ ᱠᱟᱛᱮ ᱟᱵᱚ ᱥᱟᱱᱟᱢ ᱠᱚᱜᱮ ᱟᱵᱚᱣᱟᱜ ᱱᱤᱡᱮᱨᱟᱜ ᱯᱟᱹᱨᱥᱤ, ᱱᱤᱡᱮᱨᱟᱜ ᱨᱚᱲ ᱟᱨ ᱱᱤᱡᱮᱨᱟᱜ ᱥᱟᱶᱦᱮᱫ ᱦᱟᱨᱟ ᱵᱩᱨᱩᱭ ᱞᱟᱹᱜᱤᱫ ᱛᱮ ᱚᱞᱪᱤᱠᱤ ᱪᱮᱫᱚᱜ ᱞᱟᱜᱟᱣ ᱵᱚᱱᱟ, ᱚᱞᱪᱤᱠᱤ ᱛᱮᱜᱮ ᱥᱟᱱᱛᱟᱲᱤ ᱯᱟᱹᱨᱥᱤ ᱪᱟᱨᱪᱟᱣ ᱞᱟᱜᱟᱣ ᱵᱚᱱᱟ᱾ ᱟᱨ ᱱᱚᱝᱠᱟ ᱞᱮᱠᱟ ᱠᱟᱛᱮᱫ ᱜᱮ ᱟᱵᱚᱣᱟᱜ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱢᱮᱱᱟᱜᱼᱟ, ᱛᱚᱵᱮ ᱟᱹᱱᱤᱡ ᱜᱮᱵᱚᱱ ᱧᱟᱢ ᱫᱟᱲᱮᱭᱟᱜᱼᱟ᱾ ᱡᱩᱫᱤ ᱢᱚᱬᱮ ᱜᱚᱴᱮᱱ ᱛᱩᱨᱩᱭ ᱜᱚᱴᱮᱱ ᱪᱤᱠᱤ ᱛᱮ ᱚᱞᱚᱜᱼᱟ ᱟᱵᱚᱣᱟᱜ ᱯᱟᱹᱨᱥᱤ, ᱛᱟᱦᱚᱞᱮ ᱠᱷᱟᱱ ᱫᱚ ᱞᱟᱦᱟᱱᱛᱤ ᱵᱟᱝ ᱦᱩᱭ ᱫᱟᱲᱮᱭᱟᱜᱼᱟ᱾ ᱱᱤᱛᱚᱜ ᱦᱟᱹᱵᱤᱡ ᱛᱮ ᱡᱟᱦᱟᱸᱭ ᱠᱚ ᱥᱟᱱᱛᱟᱲᱤ ᱯᱟᱹᱨᱥᱤ ᱨᱮ ᱚᱞᱪᱤᱠᱤ ᱵᱮᱜᱚᱨ ᱮᱴᱟᱜ ᱪᱤᱠᱤ ᱨᱮᱭᱟᱜ ᱠᱟᱛᱷᱟ ᱠᱚ ᱨᱚᱲ ᱠᱟᱫᱟ ᱟᱨ ᱫᱟᱹᱵᱤ ᱠᱟᱫᱟ ᱠᱚ, ᱚᱱᱟ ᱠᱷᱟᱹᱛᱤᱨ ᱛᱮᱜᱮ ᱟᱵᱚᱣᱟᱜ ᱯᱟᱹᱨᱥᱤ ᱱᱤᱛ ᱦᱚᱸ ᱩᱱᱟᱹᱜ ᱠᱚᱢᱡᱩᱨᱤ ᱜᱮ ᱢᱮᱱᱟᱜᱼᱟ, ᱞᱤᱪᱟᱹᱲ ᱜᱮ ᱢᱮᱱᱟᱜᱼᱟ᱾ ᱛᱚ ᱱᱤᱛᱚᱜ ᱵᱟᱹᱭ ᱵᱟᱹᱭᱛᱮ ᱡᱚᱛᱚ ᱦᱚᱲ ᱚᱞᱪᱤᱠᱤ ᱠᱚ ᱟᱯᱱᱟᱨᱮᱫ ᱛᱟᱵᱚᱱᱟ ᱥᱟᱱᱛᱟᱲᱤ ᱯᱟᱹᱨᱥᱤ ᱞᱟᱹᱜᱤᱫ, ᱟᱨ ᱚᱱᱟ ᱞᱮᱠᱟᱛᱮ ᱱᱤᱛᱚᱜ ᱟᱵᱚᱣᱟᱜ ᱩᱛᱱᱟᱹᱣ ᱦᱚᱸ ᱞᱮᱛᱟᱲ ᱢᱮᱱᱟᱜ ᱟᱠᱟᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾